ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱪᱮᱫ ᱞᱮᱠᱟ ᱢᱮᱱᱟᱜ ᱯᱮᱭᱟ? ᱟᱥᱟᱭᱮᱫ ᱟᱹᱧ ᱵᱷᱟᱹᱜᱤ ᱜᱮ ᱢᱮᱱᱟᱜ ᱯᱮᱭᱟ᱾ ᱛᱚ ᱤᱧ ᱦᱚᱸ ᱵᱷᱟᱹᱜᱤ ᱜᱮ ᱢᱤᱱᱟᱹᱧᱟ᱾ ᱛᱚ ᱵᱷᱟᱹᱜᱤ ᱜᱮ ᱛᱟᱦᱮᱱ ᱛᱟᱵᱚᱱ ᱯᱮ, ᱱᱚᱣᱟ ᱜᱮ ᱡᱤᱱᱫᱮᱜᱤ ᱨᱮᱭᱟᱜ ᱠᱤᱱᱛᱩ ᱢᱟᱨᱟᱝ ᱩᱫᱽᱫᱮᱥᱥᱚ᱾ ᱠᱟᱹᱴᱤᱡ ᱠᱟᱹᱴᱤᱡ ᱠᱟᱛᱷᱟ ᱨᱮ ᱟᱞᱚᱯᱮ ᱰᱤᱯᱨᱮᱥᱚᱱᱚᱜ ᱛᱟᱵᱚᱱᱟ, ᱥᱚᱵ ᱥᱚᱢᱚᱭ ᱠᱟᱹᱢᱤ ᱛᱟᱞᱟᱛᱮ ᱛᱟᱦᱮᱱ ᱛᱟᱵᱚᱱ ᱯᱮ᱾ ᱱᱚᱣᱟ ᱢᱟᱭᱤᱱᱰ ᱟᱵᱚ ᱠᱷᱩᱵ ᱯᱟᱣᱟᱨᱯᱷᱩᱞ ᱡᱤᱱᱤᱥ ᱠᱟᱱᱟ, ᱠᱤᱱᱛᱩ ᱟᱵᱚ ᱱᱚᱣᱟ ᱢᱟᱭᱤᱱᱰ ᱨᱮ ᱪᱮᱫ ᱞᱮᱠᱟ ᱵᱚᱱ ᱪᱤᱱᱛᱟᱹᱭᱟ, ᱚᱱᱠᱟ ᱜᱮ ᱟᱵᱚ ᱵᱚᱱ ᱦᱩᱭ ᱫᱟᱲᱮᱭᱟᱜᱼᱟ᱾ ᱥᱟᱢᱤ ᱵᱤᱵᱮᱠᱟᱱᱚᱱᱫᱚᱣᱟᱜ ᱢᱤᱫᱴᱟᱝ ᱠᱟᱛᱷᱟ ᱟᱵᱚ ᱥᱟᱱᱟᱢ ᱦᱚᱲ ᱜᱮᱵᱚᱱ ᱵᱟᱲᱟᱭᱟ, ᱵᱟᱝᱞᱟ ᱛᱮ ᱱᱚᱣᱟ ᱫᱚ ᱤᱧᱤᱧ ᱞᱟᱹᱭ ᱯᱟᱥᱱᱟᱣ ᱟᱵᱚᱱ ᱠᱟᱱᱟ, "তুমি যাহা চিন্তা করিবে, তাহাই হইয়া যাইবে। যদি তুমি নিজেকে দুর্বল ভাবো, তো দুর্বল হয়ে যাইবে। যদি তুমি নিজেকে তেজস্বী ভাবো, তেজস্বী হয়ে যাবে।" ᱜᱟᱛᱮ ᱠᱚ, ᱱᱚᱣᱟ ᱠᱟᱛᱷᱟ ᱫᱚ ᱦᱚᱭᱛᱳ ᱟᱹᱰᱤ ᱜᱟᱱ ᱦᱚᱲ ᱟᱵᱚ ᱵᱟᱵᱚᱱ ᱯᱷᱤᱞ ᱨᱮᱦᱚᱸ, ᱠᱤᱱᱛᱩ ᱱᱚᱣᱟ ᱫᱚ ᱠᱤᱱᱛᱩ ᱟᱹᱰᱤᱴᱟᱜ ᱜᱮ ᱠᱤᱱᱛᱩ ᱠᱟᱹᱢᱤᱭᱟᱭ᱾ ᱟᱵᱚ ᱱᱚᱣᱟ ᱵᱚᱦᱚᱜ ᱨᱮ ᱪᱮᱫᱠᱟ ᱵᱚᱱ ᱪᱤᱱᱛᱟᱹᱭᱟ, ᱚᱱᱠᱟ ᱜᱮᱵᱚᱱ ᱦᱩᱭ ᱫᱟᱲᱮᱭᱟᱜᱼᱟ᱾ ᱢᱟᱹᱱᱢᱤ ᱢᱟ ᱵᱟᱨᱭᱟ ᱛᱤ ᱵᱟᱨᱭᱟ ᱡᱟᱸᱜᱟ ᱡᱷᱚᱛᱚ ᱥᱟᱱᱟᱢ ᱦᱚᱲᱟᱜ ᱜᱮ, ᱢᱮᱱᱠᱷᱟᱱ ᱰᱤᱯᱷᱟᱨᱮᱱᱥ ᱫᱚ ᱚᱠᱟᱨᱮ ᱦᱩᱭᱩᱜᱼᱟ? ᱰᱤᱯᱷᱟᱨᱮᱱᱥ ᱫᱚ ᱟᱵᱚᱣᱟᱜ ᱦᱩᱭᱩᱜ ᱠᱟᱱᱟ ᱛᱷᱤᱝᱠᱤᱝ ᱯᱮᱴᱟᱨᱱ ᱥᱮ ᱟᱵᱚᱣᱟᱜ ᱪᱤᱱᱛᱟᱹ ᱪᱮᱛᱟᱱ ᱨᱮᱜᱮ᱾ ᱪᱤᱱᱛᱟᱹ ᱜᱮ ᱦᱩᱭᱩᱜ ᱠᱟᱱᱟ ᱢᱤᱫᱴᱟᱝ ᱢᱟᱹᱱᱢᱤ ᱟᱨ ᱢᱤᱫᱴᱟᱝ ᱢᱟᱹᱱᱢᱤ ᱠᱷᱚᱡ ᱮ ᱟᱞᱟᱫᱟᱭᱮᱭᱟ᱾ ᱡᱟᱦᱟᱸᱭ ᱱᱚᱣᱟ ᱫᱩᱱᱤᱭᱟᱹ ᱫᱷᱟᱹᱨᱛᱤ ᱨᱮ ᱟᱹᱰᱤ ᱢᱟᱨᱟᱝ ᱢᱟᱨᱟᱝ ᱦᱚᱲ ᱠᱚ ᱵᱮᱱᱟᱣ ᱠᱟᱱᱟ ᱜᱟᱛᱮ ᱠᱚ, ᱩᱱᱠᱩ ᱴᱷᱮᱡ ᱦᱚᱸ ᱠᱤᱱᱛᱩ 12 ᱜᱷᱚᱱᱴᱟ ᱫᱤᱱ, 12 ᱜᱷᱚᱱᱴᱟ ᱧᱤᱫᱟᱹ ᱢᱮᱱᱟᱜᱼᱟ᱾ ᱟᱵᱚ ᱴᱷᱮᱡ ᱦᱚᱸ ᱥᱮᱢ᱾ ᱩᱱᱠᱩ ᱦᱚᱸ ᱵᱷᱚᱜᱚᱵᱟᱱ ᱦᱳᱭ ᱟᱵᱚ ᱴᱷᱮᱡ ᱠᱷᱚᱡ ᱩᱱᱠᱩᱣᱟᱜ ᱢᱟᱱᱮ ᱤᱱᱵᱷᱟᱭᱨᱚᱱᱢᱮᱱᱴ ᱵᱷᱟᱹᱜᱤ ᱮᱢ ᱟᱠᱟᱫ ᱠᱚᱣᱟᱭ, ᱢᱮᱱᱠᱷᱟᱡ ᱟᱵᱚ ᱴᱷᱮᱡ ᱦᱚᱸ ᱠᱳᱱᱳ ᱚᱝᱥᱮ ᱠᱚᱢ ᱵᱟᱹᱱᱩᱜᱼᱟ᱾ ᱵᱷᱚᱜᱚᱵᱟᱱ ᱟᱵᱚ ᱦᱚᱸ ᱠᱤᱱᱛᱩ ᱵᱟᱭ ᱵᱚᱧᱪᱤᱛᱚ ᱟᱠᱟᱫ ᱵᱚᱱᱟ᱾ ᱢᱮᱱᱠᱷᱟᱡ ᱟᱵᱚ ᱚᱱᱟ ᱞᱮᱵᱮᱞ ᱨᱮ ᱵᱟᱵᱚᱱ ᱪᱤᱱᱛᱟᱹᱭᱟ, ᱟᱵᱚᱣᱟᱜ ᱤᱪᱪᱷᱟᱹ ᱥᱚᱠᱛᱤ ᱚᱱᱟ ᱵᱟᱝ ᱛᱟᱦᱮᱱᱟ, ᱚᱱᱟ ᱠᱷᱟᱹᱛᱤᱨ ᱟᱵᱚ ᱤᱱ ᱡᱮᱱᱟᱨᱮᱞ ᱠᱷᱮᱭᱮ ᱯᱚᱨᱮ ᱵᱟᱪᱟᱨ ᱢᱟᱱᱮ ᱚᱵᱚᱥᱛᱟ ᱨᱮᱜᱮ ᱟᱵᱚ ᱵᱚᱱ ᱛᱟᱦᱮᱱᱟ, ᱢᱟᱱᱮ ᱠᱷᱟᱣᱟᱨ ᱡᱚᱱᱱᱚ ᱜᱮ ᱥᱚᱝᱜᱨᱟᱢ᱾ ᱮᱵᱟᱨ ᱠᱷᱟᱣᱟᱨ ᱢᱟ ᱢᱤᱫᱴᱟᱝ ᱵᱮᱥᱤᱠ ᱱᱤᱰᱥ ᱠᱟᱱᱟ, ᱚᱱᱟ ᱢᱟ ᱫᱚᱨᱠᱟᱨ ᱜᱮ ᱛᱟᱵᱚᱱ᱾ ᱚᱱᱟ ᱥᱟᱶᱛᱮ ᱟᱵᱚ ᱤᱱᱠᱨᱤᱡᱽ ᱠᱟᱛᱮ ᱡᱟᱛᱮ ᱟᱵᱚ ᱢᱟᱲᱟᱝ ᱥᱮᱫ ᱵᱚᱱ ᱞᱟᱦᱟᱜ ᱢᱟ, ᱱᱚᱜᱼᱚ ᱱᱚᱣᱟ ᱢᱟᱱᱚᱥᱤᱠᱚᱛᱟ ᱟᱵᱚ ᱫᱚᱦᱚ ᱫᱚᱨᱠᱟᱨ᱾ ᱢᱟᱱᱮ ᱚᱞᱚᱥᱤ ᱵᱮᱠᱛᱤᱭᱟᱜ ᱡᱮᱢᱚᱱ ᱵᱤᱫᱽᱫᱟ ᱵᱟᱝ ᱦᱩᱭᱩᱜᱼᱟ ᱟᱨ ᱵᱤᱫᱽᱫᱟᱦᱤᱱ ᱵᱮᱠᱛᱤ ᱡᱮᱢᱚᱱ ᱵᱟᱠᱚ ᱩᱱᱱᱚᱛᱤ ᱫᱟᱲᱮᱭᱟᱜᱼᱟ, ᱚᱱᱮ ᱚᱱᱠᱟ ᱜᱮ ᱡᱟᱦᱟᱸ ᱡᱤᱱᱤᱥ ᱜᱮ ᱟᱵᱚᱣᱟᱜ ᱢᱤᱫᱴᱟᱝ ᱨᱮᱸᱜᱮᱡ ᱛᱟᱦᱮᱸ ᱫᱚᱨᱠᱟᱨ᱾ ᱡᱩᱫᱤ ᱨᱮᱸᱜᱮᱡ ᱵᱟᱝ ᱛᱟᱦᱮᱱ ᱛᱟᱢᱟ, ᱛᱟᱦᱚᱞᱮ ᱛᱚ ᱟᱢ ᱢᱟ ᱢᱟᱲᱟᱝ ᱥᱮᱫ ᱜᱮ ᱵᱟᱢ ᱪᱟᱞᱟᱣ ᱫᱟᱲᱮᱭᱟᱜᱼᱟ᱾ ᱛᱚ ᱚᱱᱠᱟ ᱜᱮ, ᱚᱱᱟ ᱠᱷᱟᱹᱛᱤᱨ ᱛᱮᱦᱮᱧ ᱢᱤᱫᱴᱟᱝ ᱡᱟᱦᱟᱸ ᱠᱟᱛᱷᱟ ᱱᱤᱭᱮ ᱜᱟᱞᱚᱪ ᱦᱩᱭᱩᱜᱼᱟ, ᱱᱚᱣᱟ ᱫᱚ ᱠᱤᱱᱛᱩ ᱟᱹᱰᱤ ᱵᱷᱳᱨ ᱠᱚᱞᱤᱡᱩᱜᱽ ᱨᱮᱵᱚᱱ ᱥᱮᱴᱮᱨᱚᱜ ᱠᱟᱱᱟ᱾ ᱱᱚᱰᱮ ᱠᱚᱞᱤᱡᱩᱜᱽ ᱨᱮᱫᱚ ᱱᱤᱛᱚᱜ ᱮᱢᱚᱱ ᱢᱤᱫᱴᱟᱝ ᱵᱟᱛᱟᱵᱚᱨᱚᱱ ᱵᱮᱱᱟᱣ ᱟᱠᱟᱱᱟ ᱱᱚᱣᱟ ᱠᱚᱞᱤᱡᱩᱜᱽ ᱨᱮ, ᱟᱢ ᱥᱟᱹᱨᱤ ᱰᱟᱦᱟᱨ ᱛᱮᱢ ᱛᱟᱲᱟᱢᱟ ᱢᱮᱱᱠᱷᱟᱡ ᱟᱹᱰᱤ ᱜᱟᱱ ᱵᱟᱫᱷᱟᱢ ᱧᱟᱢᱟ, ᱟᱹᱰᱤ ᱜᱟᱱ ᱵᱟᱫᱷᱟᱢ ᱧᱟᱢᱟ, ᱟᱹᱰᱤ ᱜᱟᱱ ᱵᱟᱠᱚ ᱠᱩᱥᱤᱭᱟᱢᱟ, ᱟᱢᱨᱮᱱ ᱜᱟᱛᱮ ᱠᱚ ᱠᱚᱢᱚᱜᱼᱟ, ᱟᱢᱨᱮᱱ ᱱᱤᱡᱮᱨ ᱦᱚᱲ ᱦᱚᱸᱠᱚ ᱵᱤᱨᱳᱫᱷ ᱨᱮᱠᱚ ᱛᱤᱸᱜᱩᱱᱟ᱾ ᱥᱟᱹᱨᱤ ᱠᱟᱛᱷᱟ ᱡᱩᱫᱤᱢ ᱞᱟᱹᱭᱟ, ᱟᱹᱰᱤ ᱜᱚᱴᱟᱝ ᱮᱴᱠᱮᱴᱚᱬᱮ ᱨᱮᱢ ᱯᱟᱲᱟᱜᱼᱟ᱾ ᱢᱮᱱᱠᱷᱟᱡ ᱚᱱᱟ ᱥᱟᱹᱨᱤ ᱰᱟᱦᱟᱨ ᱛᱮᱢ ᱛᱟᱲᱟᱢ ᱞᱮᱠᱷᱟᱡ ᱢᱤᱫ ᱫᱤᱱ ᱦᱤᱞᱳᱜ ᱡᱚᱭ ᱫᱚ ᱱᱤᱥᱪᱤᱛᱚᱜ ᱛᱟᱢᱟ᱾ ᱟᱨ ᱡᱟᱦᱟᱸᱭ ᱠᱚ ᱟᱢ ᱠᱚ ᱵᱤᱨᱳᱫᱷᱮᱫ ᱢᱮ ᱛᱟᱦᱮᱸᱫ, ᱩᱱᱠᱩ ᱦᱚᱸ ᱟᱢᱟᱜ, ᱢᱟᱱᱮ, ᱟᱢ ᱥᱟᱞᱟᱜ ᱜᱟᱛᱮ ᱨᱮᱭᱟᱜ ᱠᱚ ᱪᱮᱥᱴᱟᱭᱟ᱾ ᱱᱚᱣᱟ ᱜᱮ ᱠᱤᱱᱛᱩ ᱨᱤᱭᱮᱞ ᱯᱷᱮᱠᱴ ᱠᱟᱱᱟ᱾ ᱚᱱᱟ ᱠᱷᱟᱹᱛᱤᱨ ᱜᱟᱱᱫᱷᱤᱡᱤ ᱦᱚᱸ ᱢᱤᱫᱴᱟᱝ ᱡᱟᱭᱜᱟ ᱨᱮ ᱢᱤᱫᱴᱟᱝ ᱠᱟᱛᱷᱟᱭ ᱞᱟᱹᱭ ᱞᱮᱜᱼᱟ, ᱟᱢ ᱡᱩᱫᱤ ᱡᱟᱦᱟᱱᱟᱜ ᱱᱟᱣᱟ ᱠᱤᱪᱷᱩ ᱛᱮᱭᱟᱨ ᱥᱟᱱᱟ ᱢᱮᱭᱟ ᱱᱚᱣᱟ ᱫᱷᱟᱹᱨᱛᱤ ᱯᱩᱨᱤ ᱨᱮ, ᱵᱟᱝᱠᱷᱟᱱ ᱵᱚᱫᱚᱞ ᱠᱤᱪᱷᱩ ᱥᱟᱱᱟ ᱢᱮᱭᱟ, ᱯᱨᱚᱛᱷᱚᱢ ᱟᱢ ᱵᱤᱨᱳᱫᱷ ᱨᱮᱭᱟᱜ ᱠᱚ ᱪᱮᱥᱴᱟᱭᱟ᱾ ᱟᱢ, ᱢᱟᱱᱮ, ᱵᱟᱠᱚ ᱠᱚᱨᱟᱣ ᱦᱚᱪᱚ ᱟᱢᱟ ᱚᱱᱟ ᱠᱟᱹᱢᱤ᱾ ᱡᱚᱠᱷᱚᱱ ᱟᱢ ᱧᱮᱞᱮᱫ ᱟᱢ ᱠᱚᱨᱟᱣ ᱤᱫᱤᱭᱮᱫ ᱜᱮᱭᱟᱢ ᱠᱚᱱᱴᱤᱱᱤᱭᱩ, ᱛᱚᱠᱷᱚᱱ ᱫᱚ ᱟᱢ, ᱢᱟᱱᱮ, ᱟᱜᱷᱟᱛ ᱨᱮᱭᱟᱜ ᱠᱚ ᱪᱮᱥᱴᱟᱭᱟ᱾ ᱮᱵᱟᱨ, ᱢᱟᱱᱮ, ᱟᱜᱷᱟᱛ ᱠᱟᱛᱮᱫ ᱦᱚᱸ ᱡᱚᱠᱷᱚᱱ ᱟᱢ ᱵᱟᱢ ᱛᱤᱸᱜᱩᱱ ᱠᱟᱱᱟ, ᱛᱚᱠᱷᱚᱱ ᱫᱚ ᱟᱢ ᱟᱯᱚᱥ ᱨᱮᱭᱟᱜ ᱠᱚ ᱪᱮᱥᱴᱟᱭᱟ, ᱢᱟᱱᱮ, ᱟᱢ ᱥᱟᱞᱟᱜ ᱜᱟᱛᱮ ᱥᱟᱱᱟ ᱠᱚᱣᱟ᱾ ᱱᱚᱣᱟ ᱵᱷᱟᱵᱽᱱᱟ ᱟᱹᱜᱩᱭ ᱛᱟᱵᱚᱱ ᱯᱮ᱾ ᱡᱟᱦᱟᱸᱭ ᱠᱚᱜᱮ ᱟᱵᱚᱣᱟᱜ ᱠᱟᱹᱢᱤ ᱨᱮ, ᱟᱵᱚᱣᱟᱜ ᱵᱷᱟᱹᱜᱤ ᱠᱟᱹᱢᱤ ᱨᱮ, ᱥᱟᱹᱨᱤ ᱠᱟᱹᱢᱤ ᱨᱮ, ᱥᱚᱛ ᱰᱟᱦᱟᱨ ᱨᱮ ᱡᱟᱦᱟᱸᱭ ᱠᱚ ᱡᱟᱸᱜᱮ ᱫᱟᱨᱟᱢᱚᱜ ᱠᱟᱱᱟ ᱠᱚ, ᱤᱜᱱᱳᱨ ᱠᱚ ᱛᱟᱵᱚᱱ ᱯᱮ᱾ ᱩᱱᱠᱩ ᱫᱚ ᱡᱚᱵᱟᱵ ᱫᱚ ᱟᱞᱚ ᱯᱮ ᱮᱢᱟ ᱠᱚᱣᱟ᱾ ᱠᱟᱹᱢᱤ ᱨᱮ ᱯᱷᱳᱠᱟᱥ ᱮᱢ ᱛᱟᱵᱚᱱ ᱯᱮ᱾ ᱡᱟᱦᱟᱱ ᱠᱟᱹᱢᱤ ᱨᱮᱜᱮ ᱟᱢ ᱯᱷᱳᱠᱟᱥ ᱮᱢ ᱮᱢ ᱞᱮᱠᱷᱟᱡ ᱜᱮ ᱚᱴᱳᱢᱮᱴᱤᱠᱞᱤ ᱩᱱᱤ ᱫᱚ ᱟᱡ ᱟᱡ ᱛᱮᱜᱮᱭ ᱥᱟᱦᱟᱜᱼᱟ᱾ ᱠᱟᱨᱚᱱ ᱥᱚᱛᱛᱚ ᱨᱮᱭᱟᱜ ᱡᱚᱭ, ᱫᱷᱚᱨᱢᱮᱨ ᱯᱚᱛᱷ ᱨᱮᱭᱟᱜ ᱡᱚᱭ ᱫᱚ 100% ᱦᱩᱭᱩᱜᱼᱟ᱾ ᱢᱤᱫᱴᱟᱝ ᱠᱟᱛᱷᱟ ᱩᱭᱦᱟᱹᱨ ᱫᱚᱦᱚ, ᱟᱵᱚ ᱥᱟᱱᱟᱢ ᱦᱚᱲ ᱜᱮᱵᱚᱱ ᱵᱟᱲᱟᱭᱟ ᱡᱮ ᱞᱟᱹᱭᱟᱠᱚ, "ᱦᱟᱴᱟᱜ ᱛᱮᱫᱚ ᱦᱟᱹᱛᱤ ᱫᱚ ᱵᱟᱢ ᱫᱟᱯᱟᱞ ᱫᱟᱲᱮᱭᱟᱜᱼᱟ", ᱥᱮ ᱪᱮᱫ ᱠᱟᱱ ᱢᱤᱫᱴᱟᱝ ᱠᱟᱛᱷᱟ ᱠᱚ ᱞᱟᱹᱭᱟ᱾ ᱢᱤᱫᱴᱟᱝ ᱟᱢ ᱮᱲᱮ ᱠᱟᱛᱷᱟ ᱫᱟᱯᱟᱞ ᱠᱷᱟᱹᱛᱤᱨ ᱟᱢ 10ᱴᱤ ᱮᱲᱮ ᱠᱟᱛᱷᱟ ᱞᱟᱹᱭ ᱦᱩᱭᱩᱜ ᱛᱟᱢᱟ᱾ ᱚᱱᱟ ᱠᱷᱟᱹᱛᱤᱨ ᱥᱚᱛ ᱰᱟᱦᱟᱨ ᱛᱮ ᱛᱟᱲᱟᱢ ᱛᱟᱵᱚᱱ ᱯᱮ᱾ ᱥᱚᱛᱛᱚ ᱨᱮᱭᱟᱜ ᱢᱩᱞᱞᱚ ᱫᱚ ᱟᱹᱰᱤᱴᱟᱜ ᱜᱮ ᱤᱭᱟᱹ ᱢᱮᱱᱟᱜᱼᱟ᱾ ᱱᱚᱜᱼᱚ ᱱᱚᱣᱟ ᱟᱵᱚ ᱯᱷᱤᱞ ᱛᱟᱵᱚᱱ ᱯᱮ᱾ ᱡᱟᱦᱟᱸᱭ ᱠᱚ ᱱᱮᱜᱮᱴᱤᱵᱷ ᱛᱷᱤᱝᱠᱤᱝ ᱢᱮᱱᱟᱜ ᱛᱟᱵᱚᱱᱟ, ᱵᱚᱫᱚᱞᱚᱜ ᱛᱟᱵᱚᱱ ᱯᱮ, ᱯᱚᱡᱮᱴᱤᱵᱷ ᱛᱷᱤᱝᱠᱤᱝ ᱟᱹᱜᱩᱭ ᱛᱟᱵᱚᱱ ᱯᱮ ᱡᱤᱵᱚᱱ ᱨᱮ, ᱡᱟᱛᱮ ᱟᱵᱚᱣᱟᱜ ᱡᱤᱵᱚᱱ ᱥᱟᱶᱛᱮ ᱟᱵᱚᱨᱮᱱ ᱯᱷᱮᱢᱮᱞᱤ ᱦᱚᱲ ᱦᱚᱸ ᱡᱟᱛᱮ ᱯᱚᱡᱮᱴᱤᱵᱷ ᱠᱟᱛᱮᱫ ᱟᱠᱚ ᱡᱤᱭᱚᱱ ᱠᱚ ᱠᱷᱟᱸᱰᱟᱣ ᱫᱟᱲᱮᱭᱟᱜ ᱢᱟ᱾ ᱥᱟᱹᱨᱤ ᱥᱮ ᱵᱟᱝᱟ? ᱱᱚᱣᱟ ᱠᱟᱛᱷᱟ ᱠᱚ ᱡᱩᱫᱤ ᱟᱯᱮ ᱯᱮ ᱠᱩᱥᱤᱭᱟᱜ ᱠᱟᱱ ᱠᱷᱟᱡ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱧᱟᱯᱟᱢ ᱟᱵᱚᱱ ᱱᱟᱣᱟ ᱵᱷᱤᱰᱤᱭᱳ ᱨᱮ, ᱱᱟᱣᱟ ᱠᱟᱹᱦᱱᱤ ᱟᱛᱮᱫ, ᱱᱟᱣᱟ ᱠᱟᱛᱷᱟ ᱟᱛᱮᱫ᱾ ᱤᱱᱟᱹ ᱢᱟᱲᱟᱝ ᱡᱟᱦᱟᱸ ᱟᱞᱮ ᱵᱟᱨ ᱵᱟᱨ ᱢᱤᱫᱴᱟᱝ ᱵᱷᱤᱰᱤᱭᱳ ᱢᱩᱪᱟᱹᱫ ᱨᱮᱞᱮ ᱞᱟᱹᱭᱟ, ᱱᱚᱣᱟ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱥᱟᱶᱛᱮ ᱟᱵᱚ ᱦᱚᱸ ᱠᱷᱩᱥᱤ ᱵᱚᱱ ᱛᱟᱦᱮᱱ ᱢᱟ᱾ ᱟᱵᱚ ᱵᱚᱱ ᱠᱷᱩᱥᱤ ᱞᱮᱱᱠᱷᱟᱡ ᱟᱵᱚᱨᱮᱱ, ᱢᱟᱱᱮ, ᱡᱟᱦᱟᱸᱭ ᱠᱚ ᱵᱚᱸᱜᱟ ᱛᱟᱞᱟ ᱟᱠᱟᱱᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱥᱟᱶᱛᱮ ᱟᱵᱚᱨᱮᱱ ᱦᱟᱲᱟᱢ ᱦᱟᱯᱲᱟᱢ ᱠᱚ, ᱩᱱᱠᱩ ᱦᱚᱸ ᱠᱷᱩᱥᱤ ᱠᱚ ᱧᱟᱢᱟ᱾ ᱛᱚ ᱩᱱᱠᱩ ᱠᱚ ᱠᱷᱩᱥᱤ ᱞᱮᱱ ᱠᱷᱟᱡ ᱜᱮ ᱟᱵᱚᱣᱟᱜ ᱱᱚᱣᱟ ᱫᱩᱱᱤᱭᱟᱹ ᱫᱷᱟᱹᱨᱛᱤ ᱨᱮᱭᱟᱜ ᱠᱷᱩᱥᱤ ᱦᱩᱭᱩᱜᱼᱟ᱾ ᱫᱩᱱᱤᱭᱟᱹ ᱫᱷᱟᱹᱨᱛᱤ ᱢᱤᱱᱥ ᱟᱞᱮ ᱫᱚ ᱱᱚᱣᱟ ᱥᱟᱱᱟᱢ ᱯᱨᱤᱛᱷᱤᱵᱤᱨ ᱨᱮᱭᱟᱜ ᱠᱟᱛᱷᱟ ᱞᱮ ᱞᱟᱹᱭᱮᱜᱼᱟ᱾ ᱯᱨᱤᱛᱷᱤᱵᱤᱨ ᱨᱮ ᱥᱩᱫᱷᱩ ᱢᱟᱹᱱᱢᱤ ᱥᱩᱫᱷᱩ ᱫᱚ ᱵᱟᱠᱚ ᱛᱟᱦᱮᱱᱟ, ᱠᱤᱱᱛᱩ ᱱᱚᱰᱮ ᱡᱤᱵᱽ ᱡᱤᱭᱟᱹᱞᱤ ᱡᱷᱚᱛᱚ ᱨᱚᱠᱚᱢᱟᱜ, ᱡᱷᱚᱛᱚ ᱨᱚᱠᱚᱢ ᱡᱤᱵᱽ ᱡᱤᱭᱟᱹᱞᱤ ᱜᱮ ᱱᱚᱰᱮ ᱮᱠᱥᱤᱥᱴ ᱢᱮᱱᱟᱜ ᱠᱚᱣᱟ᱾ ᱩᱱᱠᱩ ᱪᱮᱛᱟᱱ ᱨᱮ ᱫᱟᱭᱟ ᱫᱩᱞᱟᱹᱲ ᱦᱚᱸ ᱛᱟᱦᱮᱸ ᱫᱚᱨᱠᱟᱨ᱾ ᱰᱚᱢᱮᱥᱴᱤᱠᱮᱞ ᱮᱱᱤᱢᱮᱞᱥ ᱡᱟᱦᱟᱸ ᱵᱚᱱ ᱟᱵᱚ ᱵᱚᱱ ᱟᱹᱥᱩᱞᱮᱫ ᱠᱚᱣᱟ, ᱜᱨᱤᱦᱚᱯᱟᱞᱤᱛᱚ ᱡᱟᱦᱟᱸᱭ ᱠᱚ ᱞᱟᱹᱭ ᱟᱠᱚ ᱠᱟᱱᱟ, ᱚᱲᱟᱜ ᱨᱮ ᱡᱟᱦᱟᱸᱭ ᱵᱚᱱ ᱤᱭᱟᱹᱭᱮᱫ ᱠᱚᱣᱟ, ᱛᱚ ᱩᱱᱠᱩ ᱠᱚ ᱦᱩᱭᱩᱜ ᱠᱟᱱᱟ ᱢᱮᱨᱚᱢ, ᱰᱟᱝᱨᱤ, ᱥᱮᱛᱟ, ᱯᱩᱥᱤ, ᱱᱩᱠᱩ ᱠᱚ ᱦᱚᱸ, ᱱᱩᱠᱩ ᱪᱮᱛᱟᱱ ᱨᱮᱦᱚᱸ ᱫᱟᱭᱟ ᱫᱩᱞᱟᱹᱲ ᱛᱟᱦᱮᱸ ᱫᱚᱨᱠᱟᱨ, ᱥᱟᱹᱨᱤ ᱥᱮ ᱵᱟᱝᱟ? ᱱᱚᱝᱠᱟᱱ, ᱢᱟᱱᱮ ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱱᱚᱝᱠᱟᱱᱟᱜ ᱢᱳᱴᱤᱵᱷᱮᱥᱚᱱ ᱠᱟᱛᱷᱟ ᱧᱟᱢ ᱞᱟᱹᱜᱤᱫ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱥᱟᱵᱥᱠᱨᱟᱭᱤᱵᱽ ᱠᱟᱜ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱡᱚᱦᱟᱨ᱾